ᱪᱮᱫ ᱞᱮᱠᱟ ᱱᱚᱝᱠᱟ? ᱦᱳᱭ, ᱜᱟᱸᱰᱮ ᱛᱮ᱾ ᱦᱮᱸ, ᱴᱷᱤᱠ ᱜᱮᱭᱟ᱾ ᱱᱚᱝᱠᱟ ᱞᱮᱱᱰᱥᱠᱮᱯ ᱥᱮ ᱦᱚᱨᱤᱡᱚᱱᱴᱟᱞ? ᱞᱮᱱᱰᱥᱠᱮᱯ᱾ ᱞᱮᱱᱰᱥᱠᱮᱯ ᱜᱮ, ᱟᱪᱪᱷᱟ᱾ ᱦᱚᱞᱟ ᱠᱚ ᱢᱮᱱᱮᱫᱼᱟ, ᱪᱮᱫ ᱞᱮᱠᱟ ᱱᱚᱝᱠᱟ ᱧᱮᱞᱚᱜ? ᱦᱳᱭ, ᱚᱱᱠᱟ ᱧᱮᱞᱚᱜ ᱠᱟᱱᱟ, ᱢᱟᱥᱮ ᱜᱟᱸᱰᱮ ᱛᱮ ᱧᱮᱞᱚᱜ ᱠᱟᱱᱟ, ᱴᱨᱟᱭ ᱢᱮ᱾ ᱪᱮᱫ ᱨᱮ ᱱᱚᱣᱟ ᱫᱚ, ᱤᱭᱩᱴᱩᱵᱽ? ᱦᱳᱭ᱾ ᱚᱠᱟ ᱪᱮᱱᱮᱞ? ᱦᱳᱭ᱾ ᱴᱷᱤᱠ ᱜᱮᱭᱟ᱾ ᱦᱮᱸ? ᱴᱷᱤᱠ ᱜᱮ ᱪᱟᱞᱟᱜ ᱠᱟᱱᱟ ᱛᱚ? ᱟᱪᱪᱷᱟ᱾ ᱱᱮ, ᱫᱟ ᱤᱧ ᱮᱢᱟᱹᱧ ᱢᱮ᱾ ᱯᱷᱳᱱ ᱠᱚ ᱟᱞᱚᱢ ᱨᱤᱥᱤᱵᱷᱟ᱾ ᱦᱳᱭ᱾ ᱦᱳᱭ᱾ ᱱᱟᱰᱮ ᱧᱮᱞ ᱢᱮ, ᱪᱮᱫ ᱞᱮᱠᱟ ᱧᱮᱞᱚᱜ ᱠᱟᱱᱟ᱾ ᱦᱮᱸ? ᱚᱱᱮ ᱚᱱᱠᱟ ᱟᱢ ᱡᱟᱦᱟᱸ ᱥᱮᱫ ᱮᱢ ᱫᱮᱠᱷᱟᱣᱟ, ᱚᱱᱛᱮ ᱧᱮᱞᱚᱜ ᱠᱟᱱᱟ᱾ ᱫᱩ ᱦᱟᱸᱰᱮ ᱥᱮᱸᱜᱮᱞ ᱥᱩᱨ ᱥᱮᱫ ᱦᱤᱡᱩᱜ ᱢᱮ᱾ ᱚᱠᱟᱭᱮᱱᱟ ᱯᱤᱝᱠᱩ, ᱚᱠᱟᱭᱮᱱᱟ? ᱦᱮᱸ? ସେପଟୁ ନେଇକି ଆସିବ କିଛି, ଏପଟୁ ନେଇକି ଯିବ। ଲାଇଭ୍ ଚାଲିଛି। ଲାଇଭ୍, ଲାଇଭ୍ ଚାଲିଛି। ଅନ୍ କରିଦିଅ। ᱥᱟᱵᱟᱭ ᱢᱮ, ᱥᱟᱵᱟᱭ ᱢᱮ ᱩᱱᱤ᱾ ᱡᱩᱞᱩᱜ ᱠᱟᱱᱟ, ᱡᱩᱞᱩᱜ ᱠᱟᱱᱟ᱾ ᱮᱢᱵᱩᱞᱮᱱᱥ ᱦᱤᱡᱩᱜᱼᱟ, ᱪᱮᱫ ᱦᱤᱡᱩᱜᱼᱟ, ᱦᱩᱭ ᱟᱠᱟᱱ ᱫᱚ ᱟᱢ ᱫᱚ ᱟᱨ ᱵᱟᱯᱮ ᱴᱷᱤᱠᱟᱹ ᱫᱟᱲᱮᱭᱟᱜ ᱠᱟᱱᱟ᱾ ᱯᱩᱞᱤᱥ ᱠᱚᱫᱚ ᱠᱚ ᱧᱤᱨ ᱪᱟᱵᱟᱭᱮᱱᱟ, ᱫᱟᱠᱟ ᱡᱚᱢ᱾ ᱪᱮᱫ ᱵᱟᱝ ᱡᱤᱱᱫᱟᱵᱟᱫ, ᱡᱤᱱᱫᱟᱵᱟᱫ᱾ ᱟᱹᱫᱤᱵᱟᱹᱥᱤ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱟᱹᱫᱤᱵᱟᱹᱥᱤ ᱮᱠᱛᱟ ᱢᱚᱧᱪᱚ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱟᱹᱫᱤᱵᱟᱹᱥᱤ ᱟᱞᱮ ᱪᱟᱢᱫᱟ ᱵᱞᱚᱠ ᱠᱷᱚᱱ ᱦᱮᱡ ᱟᱠᱟᱱᱟ᱾ ᱡᱤᱱᱫᱟᱵᱟᱫ, ᱡᱤᱱᱫᱟᱵᱟᱫ᱾ ᱦᱟᱭ ᱴᱮᱢᱯᱟᱨ ᱵᱟᱞᱟ ᱠᱟᱱᱟ᱾ ᱥᱮᱸᱜᱮᱞ ᱡᱩᱞ ᱵᱟᱞᱟ ᱠᱟᱱᱟ᱾ ᱱᱚᱛᱮᱱᱟᱜ ᱠᱮᱢᱮᱨᱟ ᱧᱮᱞ ᱢᱮ, ᱱᱚᱛᱮ ᱠᱮᱢᱮᱨᱟ ᱟᱹᱜᱩᱭ ᱢᱮ᱾ ᱱᱚᱛᱮ ᱠᱷᱚᱱ ᱵᱷᱤᱰᱤᱭᱳ ᱤᱫᱤ ᱠᱟᱛᱮ ᱦᱟᱸᱰᱮ ᱱᱚᱝᱠᱟ ᱛᱮ᱾ ᱵᱟᱝᱟ, ᱟᱹᱵᱤᱱ ᱦᱟᱸᱜ ᱞᱮ ᱠᱩᱞᱤ ᱵᱤᱱᱟ᱾ ᱱᱚᱛᱮ ᱠᱷᱚᱱ ᱦᱟᱸᱜ ᱞᱤᱧ ᱡᱩᱞᱩᱜ ᱠᱟᱱᱟ᱾ ᱱᱚᱰᱮ ᱦᱚᱸ᱾ ᱚᱱᱟ ᱫᱚ ᱟᱞᱚᱢ ᱢᱮᱱᱟ, ᱨᱟᱡᱽ ᱨᱟᱥᱛᱟ ᱨᱮᱢ ᱧᱮᱞ ᱧᱟᱢᱟ᱾ ᱥᱟᱱᱟᱢ ᱠᱚᱜᱮ ᱡᱚᱦᱟᱨ᱾ ᱢᱟ ᱛᱚᱵᱮ ᱤᱧᱟᱹᱜ ᱧᱩᱛᱩᱢ ᱦᱩᱭᱩᱜ ᱠᱟᱱᱟ ᱵᱟᱹᱵᱩ ᱢᱩᱨᱢᱩ᱾ ᱛᱮᱦᱮᱧ ᱱᱚᱰᱮ ᱦᱮᱡ ᱥᱮᱴᱮᱨ ᱟᱠᱟᱱᱟ ᱨᱟᱭᱨᱚᱝᱯᱩᱨ ᱠᱩᱞᱟᱹᱭ ᱪᱷᱚᱠᱚ ᱨᱮ᱾ ᱛᱮᱦᱮᱧ ᱱᱚᱣᱟ ᱡᱟᱦᱟᱸ ᱟᱹᱫᱤᱵᱟᱹᱥᱤ ᱮᱠᱚ ᱢᱚᱧᱪᱚ 28 ᱜᱷᱚᱱᱴᱤᱭᱟ ᱵᱚᱱᱫᱷ ᱰᱟᱠᱨᱟ ᱨᱮ ᱛᱮᱦᱮᱧ ᱨᱟᱭᱨᱚᱝᱯᱩᱨ ᱠᱩᱞᱟᱹᱭ ᱪᱷᱚᱠᱚ ᱨᱮ ᱛᱮᱦᱮᱧ ᱦᱩᱫ ᱦᱩᱫ ᱥᱮᱸᱜᱮᱞ ᱡᱩᱞᱩᱜ ᱠᱟᱱᱟ᱾ ᱟᱨ ᱱᱚᱣᱟ ᱡᱩᱞᱩᱜ ᱠᱟᱱᱟ, ᱮᱱᱠᱷᱟᱱ ᱛᱮᱦᱮᱧ ᱵᱚᱱ ᱠᱩᱞᱤ ᱠᱚᱣᱟ, ᱚᱱᱠᱟ ᱜᱮ ᱜᱚᱢᱠᱮ ᱛᱟᱠᱚ ᱠᱚ ᱟᱨ ᱠᱚ ᱦᱮᱡ ᱥᱮᱴᱮᱨ ᱟᱠᱟᱱᱟ, ᱪᱮᱫ ᱞᱟᱹᱜᱤᱫ ᱱᱚᱣᱟ ᱥᱮᱸᱜᱮᱞ ᱠᱚ ᱡᱩᱞ ᱟᱠᱟᱱᱟ, ᱚᱱᱟ ᱵᱟᱨᱮᱛᱮ ᱟᱵᱚ ᱵᱚᱱ ᱠᱩᱞᱤ ᱠᱚᱣᱟ᱾ ᱜᱚᱢᱠᱮ, ᱡᱚᱦᱟᱨ ᱜᱮ᱾ ᱛᱮᱦᱮᱧ ᱱᱚᱰᱮ ᱨᱟᱭᱨᱚᱝᱯᱩᱨ ᱜᱩᱞᱟᱹᱭ ᱪᱷᱚᱠ ᱨᱮ ᱥᱮᱸᱜᱮᱞ ᱯᱮ ᱡᱩᱞ ᱟᱠᱟᱫᱼᱟ, ᱱᱚᱣᱟ ᱢᱤᱫᱴᱟᱝ ᱟᱹᱰᱤ ᱢᱟᱨᱟᱝ ᱤᱥᱩ ᱢᱤᱫᱴᱟᱝ ᱦᱩᱭᱩᱜ ᱠᱟᱱᱟ, ᱢᱮᱱᱫᱚ ᱟᱹᱰᱤ ᱢᱟᱨᱟᱝ ᱥᱚᱨᱠᱟᱨ ᱵᱚᱨᱚ ᱦᱚᱸᱭ ᱵᱚᱨᱚ ᱞᱮᱠᱟ ᱵᱩᱡᱷᱟᱹᱜ ᱠᱟᱱᱟ᱾ ᱱᱚᱣᱟ ᱪᱮᱫ ᱤᱭᱟᱹ ᱛᱮᱯᱮ ᱱᱚᱰᱮ ᱥᱚᱨᱠᱟᱨ ᱫᱚ ᱵᱚᱨᱚ? ᱟᱞᱮ ᱧᱮᱞ ᱵᱤᱱ, ᱟᱞᱮ ᱡᱚᱛᱚ ᱧᱮᱞ ᱵᱤᱱ, ᱵᱚᱭᱦᱟ ᱠᱚ ᱵᱟᱹᱜᱤ ᱠᱟᱛᱮᱫ, ᱢᱤᱥᱨᱟ ᱠᱚ ᱵᱟᱹᱜᱤ ᱠᱟᱛᱮᱫ ᱵᱟᱡᱟᱨ ᱵᱟᱡᱟᱨ ᱞᱮ ᱫᱟᱬᱟᱱ ᱠᱟᱱᱟ᱾ ᱵᱟᱡᱟᱨ ᱵᱟᱡᱟᱨ ᱫᱟᱬᱟᱱ ᱠᱟᱱᱟ, ᱵᱟᱡᱟᱨ ᱨᱮ ᱡᱟᱦᱟᱸ ᱞᱮ ᱪᱮᱠᱟᱭᱮᱫᱼᱟ, ᱟᱞᱮ ᱡᱚᱛᱚ ᱞᱮ ᱵᱷᱮᱡᱟ ᱟᱠᱟᱱᱟ᱾ ᱱᱚᱛᱮ ᱟᱵᱚ ᱫᱤᱥᱚᱢ ᱨᱮ ᱟᱵᱚᱨᱮᱱ ᱨᱟᱥᱴᱨᱚᱯᱚᱛᱤ ᱦᱮᱱᱟᱭᱟ, ᱟᱵᱚᱨᱮᱱ ᱢᱩᱠᱷᱭᱚᱢᱚᱱᱛᱨᱤ ᱦᱮᱱᱟᱭᱟ, ᱵᱟᱝ ᱪᱮ? ᱩᱱᱤ ᱵᱟᱭ ᱪᱮᱠᱟ ᱫᱟᱲᱮᱭᱟᱜ ᱠᱟᱱᱟ᱾ ᱛᱚ ᱟᱞᱮ ᱵᱟᱡᱟᱨ ᱪᱟᱞᱟᱣ ᱠᱟᱛᱮ ᱮᱴᱟᱜ ᱟᱹᱛᱩ ᱫᱤᱥᱚᱢ ᱨᱮ ᱟᱞᱮ ᱦᱚᱲ ᱞᱮ ᱟᱹᱥᱩᱞ ᱠᱚᱣᱟ, ᱮᱱᱠᱷᱟᱱ ᱟᱵᱚ ᱟᱹᱛᱩ ᱫᱤᱥᱚᱢ ᱨᱮ ᱚᱠᱚᱭ ᱵᱟᱠᱚ ᱨᱩᱠᱷᱤᱭᱟᱹ ᱫᱟᱲᱮᱭᱟᱜ ᱠᱟᱱᱟ᱾ ᱤᱧ ᱚᱱᱟᱛᱤᱧ ᱨᱟᱹᱜᱤ ᱟᱠᱟᱱᱟ, ᱚᱱᱟᱛᱮ ᱥᱮᱸᱜᱮᱞ ᱞᱮ ᱡᱩᱞ ᱠᱮᱫᱟ᱾ ᱱᱩᱠᱤᱱ ᱜᱚᱢᱠᱮ ᱛᱟᱹᱠᱤᱱ ᱡᱟᱦᱟᱸ ᱵᱚᱱ ᱧᱮᱞᱮᱫ ᱠᱤᱱᱟ, ᱱᱩᱠᱤᱱ ᱥᱟᱹᱨᱤ ᱫᱚ ᱥᱟᱹᱨᱤ ᱠᱟᱛᱷᱟ ᱠᱟᱱ ᱜᱮᱭᱟ᱾ ᱛᱮᱦᱮᱧ ᱟᱵᱚᱭᱤᱡ ᱜᱮ ᱨᱟᱥᱴᱨᱚᱯᱚᱛᱤ, ᱟᱵᱚᱨᱮᱱ ᱜᱮ MLA, ᱟᱵᱚᱭᱤᱡ ᱜᱮ MP, ᱛᱮᱦᱮᱧ MLA MP ᱛᱟᱦᱮᱱ ᱛᱩᱞᱩᱡ ᱟᱵᱚᱨᱮᱱ ᱠᱩᱲᱤ ᱦᱚᱯᱚᱱ ᱪᱮᱛᱟᱱ ᱨᱮ ᱱᱟᱦᱟᱪᱟᱨ ᱪᱟᱹᱞᱩᱜ ᱠᱟᱱ ᱠᱷᱟᱹᱛᱤᱨ ᱛᱮᱦᱮᱧ ᱟᱹᱫᱤᱵᱟᱹᱥᱤ ᱠᱷᱩᱵ ᱜᱮᱠᱚ ᱨᱟᱸᱜᱟᱣ ᱟᱠᱟᱱᱟ ᱢᱮᱱᱛᱮ ᱛᱮᱦᱮᱧ ᱱᱚᱣᱟ ᱵᱟᱵᱚᱱ ᱜᱷᱟᱹᱴᱤ 48 ᱜᱷᱚᱱᱴᱟ ᱵᱚᱱᱫ ᱨᱮ ᱱᱚᱰᱮ ᱰᱟᱠᱨᱟ ᱨᱮ ᱱᱚᱰᱮ ᱠᱚ ᱥᱟᱢᱤᱞ ᱢᱮᱱᱟᱜ ᱟᱠᱟᱫ ᱠᱚᱣᱟ ᱱᱩᱠᱩ ᱜᱚᱢᱠᱮ ᱛᱟᱠᱚ᱾ ᱜᱚᱢᱠᱮ, ᱡᱩᱫᱤ ᱛᱮᱦᱮᱧ 48 ᱜᱷᱚᱱᱴᱟ ᱵᱚᱱᱫ ᱠᱟᱛᱮ ᱨᱮᱦᱚᱸ ᱥᱚᱨᱠᱟᱨ ᱡᱩᱫᱤ ᱟᱵᱚᱣᱟᱜ ᱠᱟᱛᱷᱟ ᱵᱟᱭ ᱢᱟᱱᱟᱣᱟ, ᱵᱟᱝᱢᱟ ᱟᱵᱚᱨᱮᱱ ᱡᱟᱦᱟᱸ ᱛᱤᱨᱞᱟᱹ ᱦᱚᱯᱚᱱ ᱠᱚ ᱵᱟᱝᱢᱟ ᱟᱭᱳ ᱦᱚᱲ ᱠᱚᱠᱚ ᱡᱮᱞ ᱟᱠᱟᱫ ᱠᱚᱣᱟ, ᱩᱱᱠᱩ ᱵᱟᱝ ᱚᱰᱚᱠ ᱠᱚᱣᱟ, ᱮᱱᱠᱷᱟᱱ ᱚᱱᱟ ᱤᱭᱟᱹᱛᱮ ᱪᱮᱫ ᱵᱤᱱ ᱢᱮᱱᱟ? ᱵᱟᱭ ᱚᱰᱚᱠ ᱠᱷᱟᱱ ᱟᱡ ᱧᱮᱞ ᱵᱤᱱ, ᱟᱡᱟᱜ ᱪᱮᱫ ᱩᱭᱦᱟᱹᱨ ᱠᱟᱱᱟ, ᱚᱠᱚᱭᱟᱜ ᱠᱟᱛᱷᱟ ᱛᱮ ᱪᱟᱞᱟᱜ ᱠᱟᱱᱟ, ᱟᱵᱚ ᱵᱟᱵᱚ ᱢᱮᱱ ᱫᱟᱲᱮᱭᱟᱜᱼᱟ᱾ ᱦᱮᱸ, ᱟᱵᱚ ᱡᱟᱦᱟᱸ ᱵᱚ ᱪᱟᱞᱟᱣ ᱟᱠᱟᱜᱼᱟ, ᱟᱵᱚ ᱫᱚ ᱱᱚᱣᱟ ᱟᱵᱚ ᱡᱟᱹᱨᱤ ᱵᱚ ᱫᱚᱦᱚᱭ ᱜᱮᱭᱟ᱾ ᱠᱚᱱᱴᱤᱱᱤᱭᱩ ᱡᱟᱹᱨᱤ ᱛᱟᱦᱮᱱᱟ᱾ 48 ᱜᱷᱚᱱᱴᱟ ᱪᱮᱫ ᱪᱤᱠᱟᱹᱭᱮᱱᱟ, ᱢᱤᱫ ᱵᱚᱸᱜᱟ ᱨᱮᱦᱚᱸ, ᱵᱟᱨ ᱵᱚᱸᱜᱟ ᱨᱮᱦᱚᱸ, ᱯᱮ ᱵᱚᱸᱜᱟ ᱨᱮᱦᱚᱸ ᱵᱚ ᱫᱚᱦᱚᱭ ᱜᱮᱭᱟ ᱟᱵᱚ ᱫᱚ᱾ ᱥᱮᱸᱜᱮᱞ ᱵᱚ ᱡᱩᱞᱟ ᱜᱚᱴᱟ ᱵᱷᱟᱨᱚᱛ᱾ ᱜᱚᱴᱟ ᱵᱷᱟᱨᱚᱛ ᱥᱮᱸᱜᱮᱞ ᱵᱚ ᱡᱩᱞᱟ᱾ ᱛᱮᱦᱮᱧ ᱱᱚᱰᱮ ᱟᱹᱫᱤᱵᱟᱹᱥᱤᱭᱟᱜ ᱨᱩᱯ ᱵᱟᱝᱢᱟ ᱚᱥᱞᱤ ᱨᱩᱯ ᱠᱚ ᱫᱮᱠᱷᱟᱣ ᱟᱠᱟᱫ, ᱛᱮᱦᱮᱧ ᱵᱤᱥᱥᱚ ᱨᱩᱯ ᱟᱹᱫᱤᱵᱟᱹᱥᱤ ᱫᱮᱠᱷᱟᱣ ᱟᱠᱟᱫ ᱱᱚᱰᱮ ᱨᱟᱭᱨᱚᱝᱯᱩᱨ ᱵᱤᱞᱟᱹᱭ ᱪᱷᱚᱠ ᱨᱮ ᱵᱟᱵᱚᱱ ᱜᱷᱟᱹᱴᱤ ᱨᱮ᱾ ᱟᱨ ᱛᱮᱦᱮᱧ ᱱᱚᱝᱠᱟ ᱜᱮ ᱜᱚᱴᱟ ᱜᱚᱦᱚᱲᱫᱟ ᱨᱮᱦᱚᱸ ᱧᱮᱞᱚᱜᱚᱜ ᱠᱟᱱᱟ, ᱵᱷᱟᱞᱩᱵᱟᱥᱟ ᱨᱮᱦᱚᱸ ᱧᱮᱞᱚᱜᱚᱜ ᱠᱟᱱᱟ, ᱟᱨ ᱱᱚᱣᱟ ᱵᱤᱥᱩᱭ ᱨᱮᱦᱚᱸ ᱧᱮᱞᱚᱜᱚᱜ ᱠᱟᱱᱟ, ᱟᱨ ᱵᱟᱝᱢᱟ ᱛᱤᱨᱤᱝ ᱨᱮᱦᱚᱸ ᱧᱮᱞᱚᱜᱚᱜ ᱠᱟᱱᱟ᱾ ᱱᱚᱝᱠᱟ ᱜᱮ ᱵᱟᱵᱚᱱ ᱜᱷᱟᱹᱴᱤ ᱵᱚᱱᱫ ᱢᱟᱱᱮ 48 ᱜᱷᱚᱱᱴᱟ ᱵᱚᱱᱫ ᱨᱮᱱᱟᱜ ᱠᱚ ᱰᱟᱠᱨᱟ ᱟᱠᱟᱫ ᱟᱹᱫᱤᱵᱟᱹᱥᱤ ᱮᱠᱚᱛᱟ ᱢᱚᱧᱪᱚ᱾ ᱱᱚᱣᱟ ᱫᱚ ᱟᱹᱫᱤᱵᱟᱹᱥᱤ ᱠᱚᱣᱟᱜ ᱢᱟᱨᱟᱝ ᱵᱤᱥᱥᱚ ᱨᱩᱯᱚᱭ ᱫᱮᱠᱷᱟᱣᱮᱫᱼᱟ, ᱵᱟᱝᱢᱟ ᱟᱹᱫᱤᱵᱟᱹᱥᱤ ᱠᱚᱣᱟᱜ ᱢᱤᱫᱴᱟᱝ ᱪᱮᱫ ᱠᱟᱱᱟ ᱫᱟᱲᱮ, ᱛᱚᱵᱮ ᱮᱱᱟᱝ ᱥᱚᱨᱠᱟᱨ ᱠᱚ ᱦᱤᱞᱟᱹᱣᱮ ᱠᱷᱟᱹᱛᱤᱨ ᱛᱮᱦᱮᱧ ᱱᱚᱣᱟ ᱛᱟᱞᱟ ᱨᱟᱥᱛᱟ ᱨᱮ ᱴᱟᱭᱟᱨ ᱠᱚ ᱡᱩᱞ ᱟᱠᱟᱫᱼᱟ, ᱵᱟᱝᱢᱟ ᱥᱮᱸᱜᱮᱞ ᱠᱚ ᱡᱩᱞ ᱟᱠᱟᱫᱼᱟ᱾ ᱟᱹᱫᱤᱵᱟᱹᱥᱤ ᱮᱠᱚᱛᱟ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱟᱵᱚᱣᱟᱜ ᱫᱤᱥᱚᱢ, ᱟᱵᱚᱣᱟᱜ ᱨᱟᱡᱽ᱾ ᱟᱵᱚᱣᱟᱜ ᱨᱟᱡᱽ, ᱟᱵᱚᱣᱟᱜ ᱨᱟᱡᱽ᱾ ᱟᱵᱚᱣᱟᱜ ᱫᱤᱥᱚᱢ, ᱟᱵᱚᱣᱟᱜ ᱨᱟᱡᱽ᱾ ᱟᱵᱚᱣᱟᱜ ᱨᱟᱡᱽ, ᱟᱵᱚᱣᱟᱜ ᱨᱟᱡᱽ᱾ ᱟᱵᱚ ᱦᱟᱱᱛᱮ ᱠᱚᱲᱟ ᱠᱚᱠᱚ ᱪᱟᱞᱟᱣ ᱮᱱᱟ ᱪᱮ ᱵᱟᱝ? ᱪᱟᱞᱟᱣ ᱠᱟᱱᱟ ᱠᱚ, ᱟᱹᱰᱤ ᱠᱚ ᱪᱟᱞᱟᱣ ᱠᱟᱱᱟ᱾ ᱪᱟᱞᱟᱣ ᱠᱟᱱᱟ ᱠᱚ᱾ ᱚᱱᱟᱜᱮ ᱱᱟᱥᱮᱱᱟᱜ ᱟᱹᱞᱤᱧ ᱚᱲᱟᱜ ᱞᱤᱧ ᱥᱮᱱ ᱠᱚᱜ ᱠᱟᱱᱟ ᱥᱮ᱾ ᱟᱨ ᱠᱚ ᱦᱤᱡᱩᱜ ᱟᱠᱚ, ᱥᱮᱱᱚᱜ ᱟᱠᱚ᱾ ᱟᱨ ᱱᱚᱣᱟ ᱫᱚ ᱦᱟᱸᱜ ᱱᱚᱝᱠᱟ ᱯᱟᱹᱨᱤ ᱯᱟᱹᱨᱤ ᱦᱚᱨᱚ ᱦᱩᱭᱩᱜᱼᱟ᱾ ᱦᱳᱭ᱾ ᱟᱨ ᱱᱚᱣᱟ ᱫᱚ ᱥᱚᱨᱠᱟᱨ ᱵᱚᱦᱚᱜ ᱦᱟᱹᱥᱩ ᱮᱦᱚᱵ ᱠᱮᱫ ᱜᱮᱭᱟ? ᱵᱟᱝ ᱦᱟᱹᱥᱩᱭᱟ, ᱦᱟᱹᱥᱩᱭᱟ ᱚᱱᱟ ᱫᱚ᱾ ᱱᱚᱣᱟ ᱫᱚ ᱡᱩᱫᱤ ᱱᱚᱣᱟ ᱡᱟᱛᱤᱭᱚ ᱨᱟᱡᱽᱯᱚᱛᱷ 220 ᱵᱤᱥᱚᱭ ᱡᱩᱫᱤ ᱵᱚᱱᱫᱚᱜᱼᱟ, ᱱᱤᱛᱚᱜ ᱨᱤᱯᱳᱨᱴᱤᱝ ᱦᱟᱛᱟᱣ ᱞᱮ ᱚᱱᱟ ᱢᱟᱲᱟᱝ ᱨᱮ᱾ ᱡᱚᱦᱟᱨ ᱜᱮ ᱥᱟᱨ, ᱡᱚᱦᱟᱨ ᱥᱟᱨ᱾ ᱡᱚᱛᱚ ᱦᱚᱲ ᱤᱧ ᱛᱟᱨᱟᱧ ᱪᱟᱞᱟᱣ ᱠᱚᱣᱟ, ᱡᱟᱦᱟᱸ ᱜᱚᱞ ᱵᱚᱞ ᱢᱟᱱᱮ, ᱡᱟᱦᱟᱸ ᱠᱟᱫᱚᱱ ᱨᱮ ᱢᱟᱱᱮ, ᱡᱟᱦᱟᱸ ᱤᱭᱟᱹ ᱨᱮ ᱢᱟᱱᱮ, ᱡᱚᱛᱚ ᱴᱤᱯ ᱴᱚᱯ ᱡᱚᱛᱚ ᱠᱚ ᱫᱚᱦᱚ ᱟᱠᱟᱫᱟ᱾ ᱢᱤᱫᱴᱟᱝ ᱜᱟᱱ ᱯᱟᱱ ᱵᱚᱞ ᱵᱟᱭ ᱠᱷᱩᱞᱟᱹᱣ᱾ ᱟᱨ ᱟᱞᱮ ᱞᱮ ᱪᱟᱞᱟᱣ ᱢᱤᱱᱤᱢᱟᱢ 60ᱴᱤ ᱵᱟᱭᱤᱠ ᱛᱮᱞᱮ ᱪᱟᱞᱟᱣ ᱞᱮᱱᱟ ᱥᱟᱨ᱾ ᱨᱟᱸᱜᱟ ᱨᱮᱞᱤ᱾ ᱯᱮᱴᱨᱳᱞ ᱴᱮᱝᱠᱤ ᱨᱮ ᱢᱤᱫ ᱦᱚᱲ ᱡᱚᱛᱚ ᱦᱚᱲ ᱯᱮᱴᱨᱳᱞ ᱪᱟᱹᱞᱩ ᱟᱪᱪᱷᱟ ᱠᱷᱟᱹᱞᱤ᱾ ᱟᱢᱮᱢ ᱵᱩᱡᱷᱟᱹᱣᱟ᱾ ᱡᱟᱢᱛᱟᱲᱟ ᱵᱞᱚᱠ ᱠᱷᱚᱱ ᱢᱤᱱᱤᱢᱟᱢ 100 ᱠᱷᱚᱱ 150 ᱠᱚ ᱦᱤᱡᱩᱜᱼᱟ᱾ ᱟᱨ ᱱᱚᱣᱟ ᱟᱵᱚ ᱢᱤᱪᱷᱤᱞ ᱟᱨ ᱚᱯᱷᱤᱥ ᱞᱮᱵᱮᱞ ᱨᱮ ᱠᱟᱱᱟ, ᱵᱟᱞᱮ ᱵᱟᱲᱟᱭᱟ ᱪᱮᱫ ᱠᱟᱱᱟ᱾ ᱚᱱᱟ ᱫᱚ ᱟᱯᱮ ᱫᱚ ᱱᱤᱛᱚᱜ ᱰᱤᱡᱤ ᱨᱚᱯᱚᱲ ᱮᱱᱟ᱾ ᱟᱨ ᱟᱞᱮ ᱥᱟᱨ ᱦᱮᱱᱟᱜ ᱢᱮᱱᱟᱜᱼᱟ, ᱟᱞᱮ ᱢᱮᱰᱤᱠᱮᱞ ᱨᱮ ᱢᱟᱭᱟᱢ ᱞᱮ ᱮᱢᱟ ᱟᱨ ᱨᱟᱥᱛᱟ ᱨᱮ ᱢᱟᱭᱟᱢ ᱮᱢ ᱛᱮᱭᱟᱨ ᱢᱮᱱᱟᱜ ᱞᱮᱭᱟ᱾ ᱴᱷᱤᱠ ᱜᱮᱭᱟ, ᱚᱯᱷᱤᱥ ᱦᱚᱸ ᱴᱷᱤᱠ ᱜᱮᱭᱟ, ᱚᱱᱛᱮ᱾ ᱚᱯᱷᱤᱥ ᱞᱮᱵᱮᱞ ᱨᱮᱦᱚᱸ ᱠᱚ ᱫᱟᱲᱮᱭᱟᱜᱼᱟ᱾ ᱜᱚᱢᱠᱮ, ᱛᱮᱦᱮᱧ 48 ᱜᱷᱚᱱᱴᱟ ᱵᱚᱱᱫ ᱨᱮ ᱛᱤᱱᱟᱹᱜ ᱵᱟᱵᱚᱫ ᱨᱮᱱᱟᱜ 48 ᱜᱷᱚᱱᱴᱟ ᱢᱮᱱᱟᱜ ᱜᱮᱭᱟ, ᱵᱟᱝᱟ ᱫᱚ ᱵᱟᱝ, ᱚᱱᱟ ᱠᱚᱫᱚ ᱟᱞᱮ ᱠᱚᱦᱚᱸ ᱵᱮᱞ ᱨᱮ ᱢᱮᱱᱟᱜ ᱞᱮᱜᱮᱭᱟ᱾ ᱧᱮᱞᱟ, ᱫᱤᱥᱚᱢ ᱦᱚᱲ ᱵᱟᱲᱟᱭ ᱞᱟᱹᱜᱤᱫ᱾ ᱜᱚᱢᱠᱮ, ᱮᱴᱟᱜ ᱡᱟᱹᱛᱤ ᱠᱚ ᱟᱵᱚ ᱠᱚ ᱯᱚᱥᱲᱟᱭᱮᱫ ᱵᱚᱱᱟ, ᱩᱱᱠᱩ ᱵᱟᱨᱮᱛᱮ ᱟᱹᱵᱤᱱ ᱪᱮᱫ ᱵᱤᱱ ᱱᱚᱣᱟ ᱫᱚ ᱴᱨᱮᱞᱟᱨ ᱠᱟᱱᱟ, ᱯᱤᱠᱪᱟᱨ ᱟᱵᱷᱤ ᱵᱟᱠᱤ ᱦᱮ᱾ ᱡᱩᱫᱤ ᱢᱤᱫᱴᱟᱝ ᱚᱲᱟᱜ ᱞᱮ ᱟᱛᱟᱨ ᱫᱟᱲᱮᱭᱟᱜᱼᱟ ᱟᱨ 14ᱴᱤ ᱚᱲᱟᱜ ᱞᱮ ᱵᱩᱡᱩᱜᱼᱟ᱾ ᱩᱱᱠᱩ ᱡᱟᱦᱟᱸ ᱢᱩᱥᱞᱟᱹ ᱯᱟᱨᱚᱢ ᱠᱮᱫᱮᱭᱟ, ᱚᱱᱟ ᱵᱩᱡᱷᱟᱹᱣ ᱟᱹᱛᱩ ᱨᱮ ᱩᱱᱠᱩ ᱞᱮ ᱢᱮᱛᱟᱣ ᱠᱟᱱᱟ, ᱵᱮᱥ ᱵᱮᱥ ᱛᱮ ᱱᱚᱰᱮ ᱠᱷᱚᱱ ᱥᱟᱦᱟ ᱧᱚᱜ ᱢᱮ, ᱟᱨ ᱵᱟᱠᱷᱟᱱ ᱟᱞᱮ ᱥᱟᱦᱟ ᱞᱮ ᱟᱹᱜᱩᱭᱟ᱾ ᱟᱭᱢᱟ ᱟᱹᱰᱤ ᱥᱟᱨᱦᱟᱣ ᱜᱚᱢᱠᱮ ᱛᱤᱠᱤᱱ ᱠᱤᱱ ᱢᱮᱱ ᱟᱠᱟᱫᱼᱟ ᱡᱮ ᱛᱮᱦᱮᱧ ᱢᱟᱱᱮ ᱟᱹᱫᱤᱵᱟᱹᱥᱤ ᱠᱚ ᱚᱱᱠᱟ ᱠᱚ ᱨᱟᱸᱜᱟᱣ ᱟᱠᱟᱱᱟ, ᱡᱟᱦᱟᱸ ᱠᱚ ᱱᱚᱰᱮ ᱵᱤᱱ ᱧᱮᱞ ᱫᱟᱲᱮᱭᱟᱜ ᱠᱟᱱᱟ, ᱴᱟᱭᱟᱨ ᱦᱚᱸ ᱡᱩᱞ ᱟᱠᱟᱱ ᱜᱮᱭᱟ᱾ ᱴᱟᱭᱟᱨ ᱫᱚ ᱪᱮᱫ ᱡᱩᱞᱩᱜᱼᱟ ᱢᱮᱱᱛᱮ ᱠᱚ ᱢᱮᱱ ᱦᱚᱪᱚᱭᱟ, ᱟᱨᱦᱚᱸ ᱡᱩᱞᱩᱜᱼᱟ, ᱱᱚᱣᱟ ᱢᱚᱭᱩᱨᱵᱷᱚᱸᱡᱽ ᱥᱟᱨᱟ ᱡᱩᱞᱩᱜᱼᱟ, ᱳᱰᱤᱥᱟ ᱥᱟᱨᱟ ᱡᱩᱞᱩᱜᱼᱟ ᱢᱮᱱᱛᱮ ᱟᱵᱚ ᱱᱚᱣᱟ ᱟᱹᱫᱤᱵᱟᱹᱥᱤ ᱱᱩᱱᱟᱹᱜ ᱨᱟᱸᱜᱟᱣ, ᱱᱩᱱᱟᱹᱜ ᱨᱟᱸᱜᱟᱣ ᱢᱤᱪᱷᱤᱞ ᱛᱮᱦᱮᱧ ᱧᱮᱞᱚᱜᱚᱜ ᱠᱟᱱᱟ, ᱡᱟᱦᱟᱸ ᱫᱚ ᱟᱹᱰᱤ ᱦᱟᱦᱟᱲᱟ ᱜᱮ ᱵᱩᱡᱷᱟᱹᱜ ᱠᱟᱱᱟ᱾ ᱟᱨᱚ ᱜᱚᱢᱠᱮ ᱱᱚᱰᱮ ᱜᱚᱢᱠᱮ ᱛᱟᱹᱠᱤᱱ ᱵᱚᱱ ᱧᱟᱢ ᱟᱠᱟᱫ ᱠᱤᱱᱟ᱾ ᱜᱚᱢᱠᱮ ᱡᱚᱦᱟᱨ ᱜᱮ᱾ ᱛᱮᱦᱮᱧ ᱡᱟᱦᱟᱸ ᱯᱚᱨᱮ ᱱᱚᱰᱮ ᱧᱮᱞᱚᱜᱚᱜ ᱠᱟᱱᱟ, ᱨᱟᱭᱨᱚᱝᱯᱩᱨ ᱨᱮ ᱟᱹᱰᱤ ᱠᱮᱴᱮᱡ, ᱟᱹᱰᱤ ᱠᱮᱴᱮᱡ ᱜᱮ ᱵᱚᱱᱫ ᱱᱚᱰᱮ ᱧᱮᱞᱚᱜᱚᱜ ᱠᱟᱱᱟ᱾ ᱟᱹᱵᱤᱱ ᱱᱚᱣᱟ ᱡᱟᱦᱟᱸ ᱟᱵᱚᱨᱮᱱ ᱪᱷᱩᱴᱟᱹᱣ ᱟᱠᱟᱱ ᱠᱚᱲᱟ, ᱵᱟᱝᱢᱟ ᱠᱟᱹᱢᱤ ᱟᱠᱟᱱ ᱠᱚᱲᱟ, ᱟᱹᱵᱤᱱ ᱩᱱᱠᱩ ᱵᱟᱨᱮᱛᱮ ᱪᱮᱫ ᱵᱤᱱ ᱞᱟᱹᱭ ᱟᱠᱟᱫᱟ᱾ ᱥᱟᱢᱵᱟᱣ ᱟᱠᱟᱱᱟ, ᱩᱱᱠᱩ ᱵᱟᱝ ᱮ ᱨᱟᱲᱟ ᱟᱠᱟᱫ ᱠᱚ, ᱵᱟᱭ ᱨᱟᱲᱟ ᱟᱠᱟᱫ ᱵᱷᱳᱨ ᱛᱮᱦᱮᱧ ᱱᱚᱣᱟ 48 ᱜᱷᱚᱱᱴᱟ ᱫᱚ ᱡᱟᱹᱨᱤ ᱛᱟᱦᱮᱸ ᱠᱚᱜ ᱜᱮᱭᱟ᱾ ᱡᱩᱫᱤ ᱛᱮᱦᱮᱧ ᱱᱚᱣᱟ 48 ᱜᱷᱚᱱᱴᱟ ᱛᱮ ᱛᱩᱨᱟᱹᱛ ᱡᱩᱫᱤ ᱟᱡ ᱡᱮᱞ ᱠᱷᱚᱱᱮ ᱨᱟᱲᱟ ᱠᱚᱣᱟ, ᱮᱱᱠᱷᱟᱱ ᱱᱚᱰᱮ ᱨᱟᱥᱛᱟ ᱠᱚ ᱠᱞᱤᱭᱟᱨᱟ ᱢᱮᱱᱛᱮ ᱠᱚ ᱢᱮᱱ ᱦᱚᱪᱚ ᱟᱠᱟᱫᱼᱟ᱾ ᱠᱩᱲᱤ ᱵᱚᱭᱦᱟ ᱛᱟᱞᱟᱝ᱾ ᱟᱞᱮ ᱱᱚᱰᱮᱱᱟᱜ ᱠᱚ ᱧᱩᱭᱟ ᱟᱨ ᱠᱚ ᱫᱟᱬᱟᱱ ᱠᱟᱱᱟ᱾ ᱭᱟ, ᱱᱚᱰᱮ ᱫᱚ ᱱᱚᱰᱮ ᱛᱟᱦᱮᱸ ᱦᱚᱲ ᱠᱚ ᱧᱩᱭᱟ᱾ ᱟᱠᱚ ᱫᱚ ᱫᱟᱬᱟᱱ ᱠᱟᱱᱟ, ᱦᱚᱲ ᱠᱟᱱᱟ ᱠᱚ᱾ ᱚᱠᱟᱨᱮ ᱦᱟᱱᱛᱮ ᱨᱮᱠᱚ ᱫᱟᱞᱮ ᱠᱟᱱᱟ ᱛᱟᱦᱮᱸᱫ ᱵᱤᱥᱩᱭ ᱥᱮᱫ? ᱪᱤᱞᱤ? ᱠᱟᱨ ᱵᱟᱞᱟ ᱜᱮ ᱪᱤᱞᱤ ᱵᱟᱞᱟ ᱠᱚ ᱫᱟᱞᱮ ᱠᱟᱱᱟ ᱛᱟᱦᱮᱸᱫ? ᱢᱚᱪᱲᱟ ᱦᱚᱪᱚ ᱠᱟᱫᱮᱭᱟ ᱠᱚ᱾ ᱪᱮᱫ ᱞᱮᱠᱟ ᱤᱧ ᱢᱮᱱ ᱟᱠᱟᱫ? ᱴᱷᱤᱠ ᱜᱮᱭᱟ᱾ ᱧᱮᱞ ᱫᱚ ᱱᱟᱦᱟᱜ᱾ ᱧᱮᱞ ᱫᱟᱲᱮᱭᱟᱜ᱾ ᱫᱮᱞᱟ ᱦᱟᱱᱛᱮ ᱫᱟᱠᱟ ᱵᱚᱱ ᱡᱚᱢᱟ ᱜᱮ ᱥᱮ ᱵᱟᱝ? ᱚᱠᱟᱭᱮᱱᱟ ᱫᱩᱞᱟᱹ? ᱫᱮᱞᱟ ᱡᱚᱢ ᱠᱷᱟᱱ ᱱᱤᱛᱚᱜ ᱢᱟᱲᱟᱝ ᱨᱮᱜᱮ ᱴᱷᱤᱠ ᱪᱟᱵᱟ ᱠᱟᱛᱮ ᱫᱚ ᱵᱟᱭ